ᱥᱟᱱᱛᱟᱞᱤ ᱜᱟᱭᱤᱰ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱨᱟᱥᱟ᱾ ᱨᱟᱥᱟ ᱚᱠᱟ ᱠᱚ ᱢᱮᱛᱟᱜᱟᱜᱼᱟ ᱟᱨ ᱨᱟᱥᱟ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ᱾ ᱨᱟᱥᱟ, ᱡᱟᱦᱟᱸ ᱦᱚᱛᱮᱡ ᱛᱮ ᱯᱟᱹᱨᱥᱤ ᱨᱮ ᱨᱟᱜ ᱞᱟᱸᱫᱟ, ᱥᱩᱠ ᱫᱩᱠ, ᱠᱩᱥᱤ ᱨᱟᱹᱥᱠᱟᱹ, ᱦᱤᱨᱠᱷᱟᱹ, ᱵᱷᱟᱵᱽᱱᱟ, ᱫᱩᱞᱟᱹᱲ ᱪᱤᱨᱜᱟᱹᱞ ᱮᱢᱟᱱ ᱠᱚ ᱡᱟᱱᱟᱢᱚᱜᱼᱟ, ᱚᱱᱟᱜᱮ ᱥᱟᱶᱦᱮᱫ ᱨᱮ ᱨᱟᱥᱟ ᱫᱚᱠᱚ ᱢᱮᱛᱟᱜᱟᱜᱼᱟ᱾ ᱥᱟᱱᱛᱟᱞᱤ ᱥᱟᱶᱦᱮᱫᱤᱭᱟᱹ ᱠᱚ ᱱᱚᱣᱟ ᱨᱟᱥᱟ ᱫᱚ 11 ᱦᱟᱹᱴᱤᱧ ᱨᱮᱠᱚ ᱦᱟᱹᱴᱤᱧ ᱟᱠᱟᱫᱟ᱾ ᱫᱩᱞᱟᱹᱲ ᱨᱟᱥᱟ, ᱥᱩᱞᱩᱠ ᱨᱟᱥᱟ, ᱞᱟᱸᱫᱟ ᱨᱟᱥᱟ, ᱦᱟᱦᱟᱲᱟᱜ ᱨᱟᱥᱟ, ᱦᱤᱨᱠᱷᱟᱹ ᱨᱟᱥᱟ, ᱵᱷᱟᱵᱽᱱᱟ ᱨᱟᱥᱟ, ᱨᱟᱹᱜᱤ ᱨᱟᱥᱟ, ᱵᱤᱨ ᱵᱟᱱᱴᱟ ᱨᱟᱥᱟ, ᱵᱚᱛᱚᱨᱟᱱ ᱨᱟᱥᱟ, ᱜᱩᱱᱢᱟᱱᱟ ᱨᱟᱥᱟ ᱟᱨ ᱦᱚᱯᱚᱱ ᱫᱩᱞᱟᱹᱲ ᱨᱟᱥᱟ᱾ ᱱᱚᱣᱟ ᱨᱟᱥᱟ ᱨᱮᱭᱟᱜ ᱟᱨ ᱢᱤᱫ ᱢᱮᱱᱮᱛ ᱜᱮ ᱦᱩᱭᱩᱜ ᱠᱟᱱᱟ ᱥᱤᱵᱤᱞ ᱥᱮ ᱥᱮᱵᱮᱞ᱾ ᱡᱚᱢ ᱧᱩᱣᱟᱜ ᱨᱮ ᱪᱮᱫ ᱞᱮᱠᱟ ᱥᱤᱵᱤᱞ ᱥᱮ ᱥᱚᱲᱚᱢ ᱟᱴᱠᱟᱨᱚᱜᱼᱟ, ᱴᱷᱤᱠ ᱚᱱᱠᱟ ᱜᱮ ᱥᱟᱶᱦᱮᱫ ᱨᱮᱭᱟᱜ ᱱᱚᱣᱟ ᱨᱟᱥᱟ ᱫᱚ᱾ ᱥᱟᱶᱦᱮᱫᱤᱭᱟᱹ ᱠᱚ ᱱᱚᱣᱟ ᱥᱟᱶᱦᱮᱫ ᱨᱮ ᱠᱟᱹᱦᱱᱤ, ᱜᱟᱢᱟᱢ, ᱵᱤᱱᱛᱤ ᱵᱟᱠᱷᱮᱬ, ᱠᱩᱫᱩᱢ ᱥᱮ ᱥᱤᱱᱮᱢᱟ, ᱜᱟᱭᱟᱱ ᱮᱢᱟᱱ ᱠᱚ ᱧᱮᱞ ᱠᱟᱛᱮ ᱡᱟᱦᱟᱸ ᱞᱮᱠᱟ ᱨᱟᱹᱥᱠᱟᱹᱢ ᱟᱴᱠᱟᱨᱟ, ᱚᱱᱟ ᱨᱮᱭᱟᱜ ᱨᱟᱥᱟ ᱜᱮ ᱥᱟᱶᱦᱮᱫ ᱨᱮᱫᱚ ᱧᱟᱢᱚᱜ ᱠᱟᱱᱟ᱾ ᱟᱨᱦᱚᱸ ᱫᱚᱥᱟᱨ ᱫᱚ ᱚᱱᱚᱬᱦᱮ ᱨᱮᱭᱟᱜ ᱟᱛᱢᱟ ᱜᱮ ᱱᱚᱣᱟ ᱨᱟᱥᱟ᱾ ᱢᱟᱱᱣᱟ ᱡᱤᱭᱚᱱ ᱨᱮ ᱥᱮ ᱢᱟᱱᱣᱟᱣᱟᱜ ᱦᱚᱲᱢᱚ ᱨᱮ ᱪᱮᱫ ᱞᱮᱠᱟ ᱟᱛᱢᱟ ᱢᱮᱱᱟᱜᱼᱟ, ᱴᱷᱤᱠ ᱚᱱᱠᱟ ᱜᱮ ᱚᱱᱚᱬᱦᱮ ᱨᱮᱭᱟᱜ ᱢᱩᱴᱷᱟᱹᱱᱮ ᱮᱢᱟ ᱱᱚᱣᱟ ᱨᱟᱥᱟ᱾ ᱛᱟᱦᱚᱞᱮ ᱫᱮᱞᱟ ᱵᱚᱱ ᱨᱟᱥᱟ ᱨᱮᱭᱟᱜ ᱯᱩᱭᱞᱟᱹ ᱦᱟᱹᱴᱤᱧ ᱱᱤᱛᱚᱜ ᱫᱚᱵᱚᱱ ᱧᱮᱞᱟ ᱫᱩᱞᱟᱹᱲ ᱨᱟᱥᱟ᱾ ᱠᱚᱲᱟ ᱠᱩᱲᱤ ᱠᱤᱱᱟᱜ ᱧᱟᱯᱟᱢ ᱨᱚᱯᱚᱲ ᱜᱟᱞᱢᱟᱨᱟᱣ ᱨᱮ ᱚᱠᱟ ᱨᱟᱹᱥᱠᱟᱹ ᱨᱟᱥᱟ ᱥᱟᱲᱮᱨᱚᱜᱼᱟ, ᱥᱟᱶᱦᱮᱫ ᱨᱮ ᱚᱱᱟᱜᱮ ᱫᱩᱞᱟᱹᱲ ᱨᱟᱥᱟ ᱫᱚᱠᱚ ᱢᱮᱛᱟᱜ ᱠᱟᱱᱟ᱾ ᱡᱮᱞᱮᱠᱟ, ᱥᱤᱵᱤᱞᱟᱢᱤᱧ ᱜᱟᱛᱮᱧ ᱥᱤᱵᱤᱞᱟᱢᱟ, ᱚᱛ ᱢᱩᱪᱟᱹᱫ ᱜᱟᱛᱮ ᱥᱮᱨᱢᱟ ᱢᱩᱪᱟᱹᱫ, ᱥᱤᱵᱤᱞᱟᱢᱤᱧ ᱜᱟᱛᱮᱧ ᱥᱤᱵᱤᱞᱟᱢᱟ, ᱡᱤᱣᱤ ᱟᱫᱟᱜ ᱜᱟᱛᱮ ᱦᱚᱲᱢᱚ ᱟᱫᱟᱜ᱾ ᱫᱚᱥᱟᱨ ᱢᱤᱫᱴᱮᱱ ᱫᱟᱹᱭᱠᱟᱹ, ᱨᱟᱥᱤ ᱱᱟᱹᱛᱩ ᱨᱮᱜᱮ ᱜᱟᱛᱮ ᱵᱷᱟᱹᱭ, ᱦᱟᱨᱟ ᱧᱟᱯᱟᱢ ᱨᱮᱜᱮ, ᱦᱟᱨᱟ ᱧᱟᱯᱟᱢ ᱨᱮᱜᱮ ᱜᱟᱛᱮ ᱵᱷᱟᱹᱭ, ᱡᱤᱣᱤ ᱫᱚ ᱞᱩᱠᱩᱫ ᱞᱩᱠᱩᱫ᱾ ᱵᱟᱝ ᱫᱚ ᱢᱤᱫ ᱫᱤᱱ, ᱵᱟᱝ ᱫᱚ ᱵᱟᱨ ᱥᱤᱧ, ᱵᱟᱝ ᱫᱚ ᱡᱟᱭᱡᱩᱜᱽ ᱞᱟᱹᱜᱤᱫ, ᱩᱠᱩ ᱪᱩᱠᱩ ᱞᱟᱝ ᱮᱱᱮᱡ ᱨᱮᱦᱚᱸ ᱡᱤᱣᱤ ᱫᱚ ᱞᱩᱠᱩᱫ ᱞᱩᱠᱩᱫ᱾ ᱥᱟᱬᱮᱥᱤᱭᱟᱹ ᱠᱚ ᱱᱚᱣᱟ ᱫᱩᱞᱟᱹᱲ ᱨᱟᱥᱟ ᱫᱚ ᱟᱨᱦᱚᱸ ᱵᱟᱨ ᱦᱟᱹᱴᱤᱧ ᱨᱮᱠᱚ ᱦᱟᱹᱴᱤᱧ ᱟᱠᱟᱫᱟ᱾ ᱯᱩᱭᱞᱟᱹ ᱫᱚ ᱧᱟᱯᱟᱢ ᱫᱩᱞᱟᱹᱲ ᱨᱟᱥᱟ, ᱫᱚᱥᱟᱨ ᱫᱚ ᱵᱟᱯᱟᱜ ᱫᱩᱞᱟᱹᱲ ᱨᱟᱥᱟ᱾ ᱧᱟᱯᱟᱢ ᱫᱩᱞᱟᱹᱲ ᱨᱟᱥᱟ ᱵᱚᱱ ᱧᱮᱞ ᱞᱮᱜᱮ ᱛᱟᱦᱚᱞᱮ᱾ ᱠᱚᱲᱟ ᱠᱩᱲᱤ ᱥᱮ ᱡᱩᱨᱤ ᱡᱚᱛᱟ ᱠᱤᱱᱟᱜ ᱧᱟᱯᱟᱢ ᱨᱮ ᱡᱟᱦᱟᱸ ᱨᱟᱥᱟ ᱥᱟᱨᱥᱟᱜᱼᱟ, ᱚᱱᱟᱜᱮ ᱥᱟᱶᱦᱮᱫ ᱨᱮ ᱧᱟᱯᱟᱢ ᱫᱩᱞᱟᱹᱲ ᱨᱟᱥᱟ ᱫᱚᱠᱚ ᱢᱮᱛᱟᱜ ᱠᱟᱱᱟ᱾ ᱡᱮᱞᱮᱠᱟ, ᱥᱚᱱᱚᱛ ᱵᱮᱲᱟ ᱧᱟᱯᱟᱢ ᱨᱮᱱᱟᱜ ᱛᱟᱦᱮᱸ ᱠᱟᱱᱟ ᱛᱮᱦᱮᱧ ᱟᱞᱟᱝᱟᱜ, ᱠᱚᱭᱚᱜ ᱞᱤᱫᱟᱹᱧ ᱦᱚᱨ ᱟᱢᱟᱜ, ᱵᱟᱹᱜᱤ ᱠᱟᱛᱮ ᱠᱟᱹᱢᱤ ᱥᱟᱱᱟᱢᱟᱜ᱾ ᱵᱟᱯᱟᱜ ᱫᱩᱞᱟᱹᱲ ᱨᱟᱥᱟ, ᱡᱩᱨᱤ ᱡᱚᱛᱟ ᱥᱮ ᱫᱩᱞᱟᱹᱲ ᱫᱩᱞᱟᱹᱲᱤᱭᱟᱹ ᱠᱤᱱᱟᱜ ᱵᱤᱪᱷᱚᱠ ᱢᱚᱱᱮ ᱡᱤᱣᱤ ᱨᱮ ᱡᱟᱦᱟᱸ ᱨᱟᱥᱟ ᱥᱟᱨᱥᱟᱜᱼᱟ, ᱚᱱᱟᱜᱮ ᱥᱟᱶᱦᱮᱫ ᱨᱮ ᱵᱟᱯᱟᱜ ᱫᱩᱞᱟᱹᱲ ᱨᱟᱥᱟ ᱫᱚᱠᱚ ᱢᱮᱛᱟᱜ ᱠᱟᱱᱟ᱾ ᱡᱮᱞᱮᱠᱟ, ᱤᱧ ᱠᱚ ᱤᱫᱤᱧ ᱠᱟᱱ ᱵᱤᱨ ᱵᱩᱨᱩ ᱯᱟᱨᱚᱢ, ᱜᱟᱛᱮᱧ ᱨᱮ ᱦᱤᱰᱤᱨ ᱦᱤᱰᱤᱨ ᱢᱮᱫ ᱫᱟᱜ ᱱᱟᱞᱚᱢ ᱡᱚᱨᱚᱭ᱾ ᱫᱚᱥᱟᱨ ᱵᱚᱱ ᱧᱮᱞ ᱞᱮᱜᱮ ᱥᱩᱞᱩᱠ ᱨᱟᱥᱟ᱾ ᱥᱟᱶᱛᱟ ᱨᱮᱱ ᱢᱟᱹᱱᱢᱤ ᱢᱤᱫ ᱛᱮ ᱛᱟᱦᱮᱱ ᱞᱟᱹᱜᱤᱫ ᱟᱠᱚᱣᱟᱜ ᱢᱚᱱᱮ ᱨᱮ ᱡᱟᱦᱟᱸ ᱞᱮᱠᱟᱱᱟᱜ ᱵᱷᱟᱵᱽ ᱜᱩᱨᱞᱟᱹ ᱟᱹᱪᱩᱨᱚᱜᱼᱟ, ᱚᱱᱟᱜᱮ ᱥᱟᱶᱦᱮᱫ ᱨᱮ ᱥᱩᱞᱩᱠ ᱨᱟᱥᱟ ᱫᱚᱠᱚ ᱢᱮᱛᱟᱜ ᱠᱟᱱᱟ᱾ ᱡᱮᱞᱮᱠᱟ, ᱢᱚᱱ ᱫᱤᱞ ᱠᱷᱚᱱ ᱦᱚᱸ ᱢᱚᱱ ᱢᱟᱨᱟᱝ ᱜᱮᱭᱟ, ᱫᱷᱚᱱ ᱠᱷᱚᱱ ᱦᱚᱸ ᱡᱤᱣᱤ ᱢᱟᱨᱟᱝ ᱜᱮᱭᱟ᱾ ᱢᱚᱱ ᱢᱟᱹᱱᱤᱡ ᱜᱮ ᱡᱩᱫᱤᱢ ᱟᱞᱟᱭ ᱞᱮᱠᱷᱟᱱ, ᱡᱤᱭᱚᱱ ᱠᱷᱚᱱ ᱦᱚᱸ ᱢᱚᱨᱚᱱ ᱢᱟᱨᱟᱝ ᱜᱮᱭᱟ᱾ ᱫᱚᱥᱟᱨ ᱢᱤᱫᱴᱟᱝ ᱫᱟᱹᱭᱠᱟᱹ, ᱥᱩᱞᱩᱠ ᱮᱢ ᱛᱟᱦᱮᱱᱟ, ᱢᱩᱞᱩᱠ ᱛᱟᱦᱮᱱᱟ, ᱥᱩᱞᱩᱠ ᱢᱩᱞᱩᱠ ᱨᱮᱜᱮ ᱥᱩᱠ ᱫᱚ ᱢᱮᱱᱟᱜᱼᱟ᱾ ᱥᱩᱞᱩᱠᱮᱢ ᱟᱫ ᱞᱮᱨᱮ, ᱢᱩᱞᱩᱠᱮᱢ ᱟᱫ ᱞᱮᱨᱮ, ᱵᱮᱥᱩᱞᱩᱠ ᱵᱮᱢᱩᱞᱩᱠ ᱨᱮᱜᱮ ᱫᱩᱠ ᱫᱚ ᱢᱮᱱᱟᱜᱼᱟ᱾ ᱨᱮᱸᱜᱮᱡ ᱠᱤᱥᱟᱹᱬ ᱨᱮᱦᱚᱸ, ᱦᱩᱰᱤᱧ ᱢᱟᱨᱟᱝ ᱨᱮᱦᱚᱸ, ᱥᱩᱞᱩᱠ ᱢᱩᱞᱩᱠ ᱨᱮᱜᱮ ᱥᱩᱠ ᱫᱚ ᱢᱮᱱᱟᱜᱼᱟ᱾ ᱥᱩᱞᱩᱠ ᱥᱩᱯᱞᱩᱠ ᱨᱮᱭᱟᱜ ᱱᱚᱣᱟ ᱠᱤᱱ ᱵᱟᱨᱭᱟ ᱫᱟᱹᱭᱠᱟᱹ᱾ ᱱᱤᱛ ᱫᱚᱵᱚᱱ ᱧᱮᱞᱟ ᱞᱟᱸᱫᱟ ᱨᱟᱥᱟ᱾ ᱡᱟᱦᱟᱸᱭ ᱟᱹᱱᱟᱹᱲᱤ ᱦᱚᱲᱟᱜ ᱟᱹᱱᱟᱹᱲᱤ ᱵᱷᱚᱲᱚᱠ, ᱡᱟᱦᱟᱸ ᱫᱚ ᱦᱚᱨᱚᱜ ᱵᱟᱸᱫᱮ, ᱟᱹᱱᱟᱹᱲᱤ ᱨᱚᱲ, ᱟᱹᱱᱟᱹᱲᱤ ᱠᱟᱹᱢᱤ ᱠᱟᱹᱥᱱᱤ ᱧᱮᱞ ᱠᱟᱛᱮᱫ ᱢᱚᱱᱮᱨᱮ ᱨᱟᱹᱥᱠᱟᱹ ᱥᱟᱞᱟᱜ ᱞᱟᱸᱫᱟ ᱚᱰᱚᱠᱚᱜᱼᱟ, ᱚᱱᱟ ᱫᱚ ᱥᱟᱶᱦᱮᱫ ᱨᱮ ᱞᱟᱸᱫᱟ ᱨᱟᱥᱟ ᱵᱚᱱ ᱢᱮᱛᱟᱜ ᱠᱟᱱᱟ᱾ ᱡᱮᱞᱮᱠᱟ, ᱟᱞᱮ ᱵᱟᱲᱜᱮ ᱨᱮᱢᱟ, ᱠᱚᱪᱟ ᱵᱟᱲᱜᱮ ᱨᱮᱢᱟ, ᱦᱟᱲᱟᱢ ᱥᱮᱛᱟᱭ ᱨᱩᱣᱟᱹᱜ ᱠᱟᱱ ᱟᱠᱟᱞ ᱥᱟᱠᱟᱞ, ᱛᱩᱭᱩ ᱢᱟ ᱛᱤ ᱛᱩᱱᱩᱢ, ᱠᱩᱞᱟᱹᱭ ᱢᱟ ᱥᱩᱱᱩᱢ ᱯᱟᱸᱡᱟ, ᱟᱞᱮ ᱵᱩᱰᱷᱤ ᱵᱷᱤᱰᱤ ᱜᱮ ᱰᱟᱹᱱ ᱠᱚ ᱫᱚᱥᱮ ᱠᱟᱱᱟ᱾ ᱞᱟᱸᱫᱟ ᱨᱮᱭᱟᱜ ᱠᱟᱛᱷᱟ᱾ ᱱᱚᱝᱠᱟ ᱜᱮ ᱟᱨ ᱢᱤᱫᱴᱮᱱ ᱡᱩᱫᱤᱢ ᱧᱮᱞᱟ, ᱡᱟᱦᱟᱸ ᱢᱤᱫᱴᱮᱱ ᱥᱮᱨᱮᱧ ᱢᱮᱱᱟᱜ, ᱦᱟᱲᱟᱢ ᱦᱟᱲᱟᱢ ᱠᱟᱰᱟ ᱛᱤᱧ, 12 ᱵᱤᱜᱷᱟᱹ ᱡᱩᱢᱤ ᱛᱤᱧ, ᱪᱮᱠᱟ ᱠᱟᱛᱮ ᱪᱟᱹᱥᱤᱧ ᱨᱟᱠᱟᱵ ᱵᱩᱲᱦᱤ ᱵᱟᱹᱦᱩ ᱛᱤᱧ᱾ ᱱᱤᱛᱚᱜ ᱫᱚᱵᱚᱱ ᱧᱮᱞᱟ ᱦᱟᱦᱟᱲᱟᱜ ᱨᱟᱥᱟ᱾ ᱦᱟᱦᱟᱲᱟᱜ ᱨᱟᱥᱟ ᱡᱟᱦᱟᱱᱟᱜ ᱢᱮᱫ ᱛᱮ ᱧᱮᱞ ᱠᱟᱛᱮ ᱟᱨ ᱞᱩᱛᱩᱨ ᱛᱮ ᱟᱸᱡᱚᱢ ᱠᱟᱛᱮ ᱢᱚᱱᱮᱨᱮ ᱦᱟᱦᱟᱲᱟᱜ ᱟᱹᱲᱟᱹ ᱡᱟᱱᱟᱢᱚᱜᱼᱟ, ᱚᱱᱟ ᱫᱚ ᱥᱟᱶᱦᱮᱫ ᱨᱮ ᱦᱟᱦᱟᱲᱟᱜ ᱨᱟᱥᱟ ᱠᱚ ᱢᱮᱛᱟᱜᱟᱜᱼᱟ᱾ ᱡᱮᱞᱮᱠᱟ, ᱫᱟᱨᱦᱟ ᱜᱟᱰᱟ ᱱᱟᱲᱮ ᱱᱟᱲᱮ ᱛᱮ ᱵᱩᱜᱤᱛᱮ ᱵᱮᱸᱜᱟᱲ ᱛᱟᱞᱮ ᱵᱟᱦᱟᱣᱟᱠᱟᱱ, ᱦᱚᱲ ᱫᱚᱠᱚ ᱢᱮᱱᱟ ᱥᱟᱹᱨᱤ ᱪᱚᱝ ᱱᱟᱥᱮ ᱪᱚᱝ ᱥᱟᱹᱨᱩ ᱥᱟᱠᱟᱢ ᱞᱮᱠᱟ ᱵᱮᱸᱜᱟᱲ ᱵᱟᱦᱟ᱾ ᱫᱚᱥᱟᱨ ᱟᱨ ᱢᱤᱫᱴᱟᱝ ᱫᱟᱹᱭᱠᱟᱹ, ᱚᱦᱟᱭ ᱵᱟᱝᱪᱩᱧ ᱟᱛᱟᱝ ᱞᱮᱫᱮ, ᱜᱷᱟᱱᱮ ᱜᱷᱟᱱᱮᱭ ᱦᱮᱡ ᱟᱹᱫᱤᱧᱟ, ᱮᱱᱦᱚᱸ ᱵᱟᱝᱪᱩᱧ ᱫᱟᱨᱟᱢ ᱞᱮᱫᱮ, ᱚᱦᱟᱭ ᱵᱟᱝᱪᱩᱧ ᱟᱛᱟᱝ ᱞᱮᱫᱮ᱾ ᱱᱚᱣᱟ ᱫᱚ ᱦᱟᱦᱟᱲᱟᱜ ᱨᱮᱭᱟᱜ ᱠᱟᱛᱷᱟ ᱠᱟᱱ ᱜᱮ, ᱚᱦᱟᱭ ᱢᱟᱱᱮ ᱚᱵᱟᱠᱚᱜ ᱠᱟᱱᱟᱢ ᱡᱟᱦᱟᱸ, ᱚᱱᱟ ᱦᱚᱛᱮᱡ ᱛᱮ ᱱᱚᱣᱟ ᱫᱚ ᱦᱟᱦᱟᱲᱟᱜ ᱨᱟᱥᱟ ᱨᱮᱭᱟᱜ ᱛᱮᱜᱮ᱾ ᱟᱨ ᱵᱩᱜᱤᱛᱮ ᱵᱮᱸᱜᱟᱲ ᱛᱟᱞᱮ ᱵᱟᱦᱟ ᱟᱠᱟᱱ ᱨᱮᱫᱚ ᱥᱟᱹᱨᱩ ᱥᱟᱠᱟᱢ ᱞᱮᱠᱟ ᱵᱮᱸᱜᱟᱲ ᱵᱟᱦᱟ, ᱚᱵᱟᱥᱛᱚᱵ ᱡᱟᱦᱟᱸ, ᱚᱱᱟ ᱦᱚᱛᱮᱡ ᱛᱮ ᱱᱚᱣᱟ ᱫᱚ ᱦᱟᱦᱟᱲᱟᱜ ᱨᱮᱱᱟᱜ ᱢᱤᱫᱴᱟᱝ ᱫᱟᱹᱭᱠᱟᱹ᱾ ᱱᱚᱝᱠᱟ ᱢᱤᱫᱴᱟᱝ ᱥᱮᱨᱮᱧ, ᱥᱮᱫᱟᱭ ᱥᱮᱨᱮᱧ ᱨᱮᱵᱚᱱ ᱧᱮᱞᱟ, ᱡᱷᱟᱹᱞᱤ ᱢᱟᱪᱚᱧ ᱪᱟᱯᱟᱫ ᱠᱮᱫ, ᱵᱟᱹᱨᱥᱤ ᱢᱟᱪᱚᱧ ᱨᱟᱠᱟᱵ ᱠᱮᱫ, ᱥᱟᱹᱨᱤ ᱜᱮᱱᱟ ᱵᱟᱵᱟ ᱜᱚ, ᱰᱟᱹᱲᱠᱟᱹ ᱦᱟᱹᱠᱩᱭ ᱯᱩᱴᱷᱤᱭᱟᱠᱟᱱᱟ᱾ ᱢᱟᱱᱮ ᱚᱵᱟᱥᱛᱚᱵ, ᱡᱮ ᱰᱟᱹᱲᱠᱟᱹ ᱦᱟᱹᱠᱩ ᱪᱤᱠᱟᱹᱛᱮᱭ ᱯᱩᱴᱷᱤᱜᱼᱟ? ᱵᱷᱟᱵᱽᱱᱟ ᱨᱟᱥᱟ, ᱦᱩᱰᱤᱧ ᱢᱟᱨᱟᱝ ᱫᱩᱠ ᱥᱩᱠ ᱟᱬᱜᱚ ᱨᱟᱠᱟᱵ, ᱟᱨ ᱵᱟᱝ ᱨᱮᱫᱚ ᱡᱩᱨᱤ ᱡᱚᱛᱟ ᱠᱤᱱᱟᱜ ᱫᱩᱞᱟᱹᱲ ᱨᱮ ᱵᱤᱪᱷᱳᱠ ᱦᱩᱭ ᱞᱮᱱᱠᱷᱟᱱ ᱢᱚᱱᱮ ᱡᱤᱣᱤ ᱨᱮ ᱡᱟᱦᱟᱸ ᱫᱩᱠ ᱫᱟᱸᱜᱮᱨᱚᱜᱼᱟ, ᱚᱱᱟᱜᱮ ᱥᱟᱶᱦᱮᱫ ᱨᱮ ᱵᱷᱟᱵᱽᱱᱟ ᱨᱟᱥᱟ ᱫᱚᱠᱚ ᱢᱮᱛᱟᱜᱟᱜᱼᱟ᱾ ᱡᱮᱞᱮᱠᱟ, ᱦᱩᱰᱤᱧ ᱦᱩᱰᱤᱧ ᱫᱚᱠᱟᱱ ᱛᱤᱧ, ᱥᱩᱱᱩᱢ ᱵᱩᱞᱩᱝ ᱵᱟᱹᱱᱩᱜ ᱛᱤᱧ, ᱦᱚᱲ ᱠᱚ ᱢᱟᱠᱚ ᱦᱤᱡᱩᱜ ᱥᱮᱱᱚᱜ ᱛᱤᱠᱤᱱ ᱛᱟᱨᱟᱥᱤᱧ᱾ ᱵᱷᱟᱵᱽᱱᱟ ᱨᱮᱭᱟᱜ ᱠᱟᱱ ᱜᱮᱭᱟ᱾ ᱫᱚᱥᱟᱨ ᱢᱤᱫᱴᱮᱱ ᱫᱟᱹᱭᱠᱟᱹ, ᱪᱮᱫ ᱵᱟᱝ ᱢᱚᱱᱮᱨᱮ ᱥᱩᱥᱤᱭᱮᱱᱟ, ᱚᱥᱟᱢᱵᱷᱮᱨ ᱫᱩᱞᱟᱹᱲ ᱵᱟᱱ ᱵᱷᱟᱹᱥᱤᱭᱮᱱᱟ, ᱠᱟᱹᱴᱤᱡ ᱪᱩᱞᱩᱝ ᱞᱟᱝ ᱟᱯᱟᱜ ᱮᱱᱟ, ᱠᱟᱛᱷᱟ ᱠᱟᱛᱷᱟ ᱛᱮᱞᱟᱝ ᱵᱟᱯᱟᱜ ᱮᱱᱟ᱾ ᱫᱟᱲᱮᱭᱟᱱ ᱨᱟᱥᱟ, ᱥᱟᱶᱦᱮᱫ ᱨᱮᱭᱟᱜ ᱚᱠᱟ ᱦᱚᱲᱢᱚ ᱦᱤᱸᱥ ᱨᱮ ᱡᱤᱣᱤ ᱩᱫᱽᱜᱟᱹᱣ ᱠᱚ ᱨᱮᱭᱟᱜ ᱵᱷᱟᱵᱽ ᱥᱚᱫᱚᱨᱚᱜᱼᱟ, ᱚᱱᱟ ᱫᱚ ᱥᱟᱶᱦᱮᱫ ᱨᱮ ᱫᱟᱲᱮᱭᱟᱱ ᱨᱟᱥᱟ ᱠᱚ ᱢᱮᱛᱟᱜ ᱠᱟᱱᱟ᱾ ᱡᱮᱞᱮᱠᱟ ᱫᱟᱹᱭᱠᱟᱹ ᱨᱮᱵᱚᱱ ᱧᱮᱞᱟ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱫᱮᱵᱚᱱ ᱛᱤᱸᱜᱩᱱ ᱟᱹᱫᱤᱵᱟᱹᱥᱤ ᱵᱤᱨ, ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨᱛᱮ ᱛᱟᱲᱟᱢᱟᱵᱚᱱ, ᱵᱟᱹᱭᱨᱤ ᱦᱮᱞᱮᱡ ᱠᱟᱛᱮ ᱟᱵᱚ ᱫᱩᱠ ᱫᱚ ᱢᱟᱵᱚᱱ ᱧᱮᱞ ᱧᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾ ᱱᱚᱣᱟ ᱫᱚ ᱢᱤᱫᱴᱟᱝ ᱰᱩᱦᱟᱹ ᱥᱮᱨᱮᱧ ᱠᱟᱱᱟ᱾ ᱱᱚᱣᱟᱛᱮ ᱫᱟᱲᱮᱭᱟᱱ ᱥᱮ ᱫᱟᱲᱮ, ᱢᱤᱫᱴᱮᱱ ᱵᱤᱨ ᱵᱟᱱᱴᱟ ᱨᱮᱱᱟᱜ ᱠᱟᱛᱷᱟ ᱦᱤᱡᱩᱜ ᱠᱟᱱᱟ, ᱚᱱᱟ ᱠᱷᱟᱹᱛᱤᱨ ᱛᱮ ᱫᱟᱲᱮᱭᱟᱱ ᱨᱟᱥᱟ ᱨᱮᱱᱟᱜ ᱫᱟᱹᱭᱠᱟᱹ᱾ ᱫᱚᱥᱟᱨ ᱟᱨ ᱢᱤᱫᱴᱮᱱ, ᱵᱩᱨᱩ ᱢᱟ ᱪᱮᱛᱟᱱ ᱨᱮ ᱵᱩᱨᱩ ᱥᱤᱢ ᱥᱟᱺᱰᱤ, ᱦᱟᱨᱟ ᱢᱟ ᱞᱟᱛᱟᱨ ᱨᱮ ᱯᱷᱤᱧᱪᱟᱜ ᱢᱟᱨᱟᱜ, ᱛᱩᱧ ᱢᱮᱭᱟ ᱵᱤᱥᱩ ᱥᱟᱨ ᱩᱜᱽᱞᱤ ᱫᱚ, ᱛᱮᱨᱟᱝ ᱢᱮᱭᱟ ᱵᱤᱥᱩ ᱟᱹᱯᱟᱹᱲᱤ ᱫᱚ᱾ ᱱᱚᱣᱟ ᱦᱚᱸ ᱵᱤᱨ ᱵᱟᱱᱴᱟ ᱨᱟᱥᱟ ᱨᱮᱭᱟᱜ ᱢᱤᱫᱴᱟᱝ ᱫᱟᱹᱭᱠᱟᱹ, ᱵᱤᱨ ᱨᱚᱥ᱾ ᱨᱟᱹᱜᱤ ᱨᱟᱥᱟ ᱵᱚᱱ ᱧᱮᱞᱟ, ᱚᱠᱟ ᱚᱱᱚᱬᱦᱮ, ᱥᱮᱨᱮᱧ ᱟᱨ ᱵᱟᱝ ᱥᱟᱶᱦᱮᱫ ᱨᱮᱭᱟᱜ ᱡᱟᱦᱟᱸ ᱦᱟᱹᱴᱤᱧ ᱨᱮᱜᱮ ᱵᱟᱹᱭᱨᱤ ᱠᱚᱣᱟᱜ ᱵᱟᱹᱲᱤᱡ ᱠᱟᱹᱢᱤ ᱧᱮᱞᱛᱮ ᱢᱚᱱᱮᱨᱮ ᱚᱠᱟ ᱮᱸᱫᱽᱨᱮ ᱥᱮ ᱨᱟᱹᱜᱤ ᱡᱟᱱᱟᱢᱚᱜᱼᱟ, ᱥᱟᱶᱦᱮᱫ ᱨᱮ ᱚᱱᱟᱜᱮ ᱨᱟᱹᱜᱤ ᱨᱟᱥᱟ ᱠᱚ ᱢᱮᱛᱟᱜ ᱠᱟᱱᱟ᱾ ᱡᱮᱞᱮᱠᱟ, ᱚᱠᱚᱭ ᱦᱩᱠᱩᱢ ᱛᱮ ᱱᱟᱭᱚ, ᱚᱠᱚᱭ ᱵᱚᱞᱮᱛᱮ ᱨᱩᱯᱮᱥᱤᱝ ᱛᱟᱹᱞᱢᱤ ᱫᱚᱢ ᱢᱟᱜ ᱠᱮᱫᱟᱭᱟ? ᱥᱤᱫᱩ ᱦᱩᱠᱩᱢ ᱛᱮ ᱱᱟᱭᱚ, ᱠᱟᱹᱱᱦᱩ ᱵᱚᱞᱮᱛᱮ ᱨᱩᱯᱮᱥᱤᱝ ᱛᱟᱹᱞᱢᱤ ᱫᱩᱧ ᱢᱟᱜ ᱠᱮᱫᱮᱭᱟ᱾ ᱚᱱᱠᱟᱜᱮ ᱫᱚᱥᱟᱨ ᱫᱟᱹᱭᱠᱟᱹ, ᱮᱨᱟ ᱦᱚᱛᱟᱢ ᱡᱟᱸᱫᱮ ᱪᱟᱸᱫᱮ ᱫᱤᱠᱩ ᱵᱟᱡᱟᱨ ᱛᱟᱞᱟᱨᱮ, ᱦᱮᱝᱞᱟ ᱨᱟᱯᱟᱜ ᱦᱮᱨᱮᱞᱟᱢ ᱟᱹᱰᱤ ᱵᱷᱟᱜᱮᱢ ᱞᱟᱹᱭᱚᱜ᱾ ᱱᱚᱣᱟ ᱫᱚ ᱢᱤᱫᱴᱮᱱ ᱨᱟᱹᱜᱤ ᱛᱮ ᱮᱜᱮᱨ ᱨᱮᱭᱟᱜ ᱠᱟᱛᱷᱟ ᱠᱟᱱᱟ, ᱚᱱᱟ ᱦᱚᱛᱮᱡ ᱛᱮ ᱚᱱᱟ ᱦᱚᱸ ᱨᱟᱹᱜᱤ ᱨᱟᱥᱟ ᱨᱮᱭᱟᱜ ᱫᱟᱹᱭᱠᱟᱹ᱾ ᱵᱚᱛᱚᱨᱟᱱ ᱨᱟᱥᱟ, ᱚᱠᱟ ᱠᱟᱹᱛᱷᱱᱤ ᱟᱨ ᱜᱟᱹᱛᱷᱱᱤ ᱛᱟᱞᱟ ᱠᱷᱚᱱ ᱵᱚᱨ ᱵᱚᱛᱚᱨᱟᱱᱟᱜ ᱡᱤᱱᱤᱥ ᱠᱚ ᱨᱮᱭᱟᱜ ᱟᱹᱲᱟᱹ ᱥᱚᱫᱚᱨᱚᱜᱼᱟ, ᱥᱟᱶᱦᱮᱫ ᱨᱮ ᱚᱱᱟ ᱫᱚ ᱵᱚᱛᱚᱨᱟᱱ ᱨᱟᱥᱟ ᱠᱚ ᱢᱮᱛᱟᱜᱟᱜ ᱠᱟᱱᱟ᱾ ᱡᱮᱞᱮᱠᱟ, ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱦᱳ, ᱮᱭᱟᱭ ᱥᱤᱧ ᱮᱭᱟᱭ ᱧᱤᱫᱟᱹ ᱡᱟᱰᱟᱢ ᱡᱟᱰᱟᱢ ᱦᱳ, ᱚᱠᱟ ᱨᱮᱵᱮᱱ ᱛᱟᱦᱮᱸ ᱠᱟᱱᱟ ᱢᱟᱱᱣᱟ, ᱚᱠᱟ ᱨᱮᱵᱮᱱ ᱥᱚᱲᱚ ᱞᱮᱱᱟ? ᱱᱚᱣᱟ ᱢᱤᱫᱴᱟᱝ ᱫᱟᱹᱭᱠᱟᱹ᱾ ᱫᱚᱥᱟᱨ ᱟᱨ ᱢᱤᱫᱴᱟᱝ ᱫᱟᱹᱭᱠᱟᱹ ᱫᱚ, ᱢᱟᱨᱟᱝ ᱵᱩᱨᱩ ᱞᱚᱜ ᱠᱟᱱ ᱡᱷᱤᱨᱚ ᱡᱷᱚᱨᱚ, ᱡᱷᱤᱨᱚ ᱡᱷᱚᱨᱚ, ᱦᱩᱰᱤᱧ ᱵᱩᱨᱩ ᱞᱚᱜ ᱠᱟᱱ ᱪᱮᱴᱮ ᱪᱮᱴᱮ, ᱫᱟᱹᱲ ᱡᱚᱝ ᱯᱮ ᱢᱟᱨᱟᱜ, ᱢᱟᱨᱟᱜ ᱞᱤᱵᱚᱭ ᱞᱚᱵᱚᱭ, ᱫᱟᱹᱲ ᱡᱚᱝ ᱯᱮ ᱠᱩᱞᱟᱹᱭ, ᱠᱩᱞᱟᱹᱭ ᱠᱩᱫᱷᱩᱲ ᱠᱩᱫᱷᱩᱲ᱾ ᱱᱚᱣᱟ ᱫᱚ ᱵᱚᱛᱚᱨ ᱛᱮ ᱫᱟᱹᱲ ᱨᱮᱭᱟᱜ ᱢᱤᱫᱴᱟᱝ ᱪᱤᱛᱟᱹᱨ ᱥᱮ ᱢᱤᱫᱴᱟᱝ ᱠᱟᱛᱷᱟ ᱨᱚᱲᱚᱜᱚᱜ ᱠᱟᱱᱟ, ᱡᱟᱦᱟᱸ ᱦᱚᱛᱮᱡ ᱛᱮ ᱚᱱᱟ ᱫᱚ ᱵᱚᱛᱚᱨ ᱨᱟᱥᱟ ᱨᱮᱭᱟᱜ ᱢᱤᱫᱴᱟᱝ ᱫᱟᱹᱭᱠᱟᱹ᱾ ᱜᱩᱱ ᱢᱟᱱᱟᱣ ᱨᱟᱥᱟ, ᱜᱩᱱ ᱢᱟᱱᱟᱣ ᱢᱟᱱᱮ ᱦᱩᱭᱩᱜ ᱠᱟᱱᱟ ᱢᱟᱱᱟᱣ ᱵᱟᱛᱟᱣ ᱨᱮᱭᱟᱜ ᱢᱤᱫᱴᱮᱱ ᱠᱟᱛᱷᱟ᱾ ᱥᱤᱨᱡᱚᱱ ᱨᱮᱭᱟᱜ ᱟᱹᱨᱤ ᱞᱮᱠᱟᱛᱮ ᱢᱟᱨᱟᱝ ᱠᱚᱫᱚ ᱢᱟᱹᱱ ᱟᱨ ᱦᱩᱰᱤᱧ ᱠᱚᱫᱚ ᱪᱚᱜ ᱪᱮᱨᱮᱡ ᱫᱩᱞᱟᱹᱲ ᱛᱷᱩᱢ ᱪᱟᱞ ᱨᱮᱭᱟᱜ ᱟᱹᱨᱤ ᱠᱟᱱᱟ᱾ ᱱᱚᱣᱟ ᱫᱚ ᱢᱟᱹᱱᱢᱤ ᱵᱤᱫᱟᱹᱞ ᱡᱟᱦᱟᱸ ᱞᱮᱠᱟ ᱵᱚᱱ ᱵᱮᱣᱦᱟᱨ ᱮᱫᱟ, ᱚᱱᱠᱟᱜᱮ ᱡᱟᱦᱟᱱ ᱡᱤᱱᱤᱥ ᱪᱮᱛᱟᱱ ᱨᱮᱦᱚᱸ ᱱᱚᱣᱟ ᱟᱹᱨᱤ ᱡᱟᱹᱨᱤ ᱞᱮᱠ ᱠᱟᱱᱟ, ᱢᱟᱱᱮ ᱱᱚᱣᱟ ᱱᱤᱭᱚᱢ ᱵᱮᱣᱦᱟᱨ ᱞᱮᱠ ᱠᱟᱱᱟ᱾ ᱱᱚᱝᱠᱟ ᱡᱟᱱᱟᱢᱚᱜ ᱥᱟᱶᱦᱮᱫ ᱨᱮᱭᱟᱜ ᱵᱷᱟᱵᱽ ᱨᱟᱥᱟ ᱜᱮ ᱥᱟᱶᱦᱮᱫ ᱨᱮᱫᱚ ᱜᱩᱱ ᱢᱟᱱᱟᱣ ᱨᱟᱥᱟ ᱠᱚ ᱢᱮᱛᱟᱜᱟᱜ ᱠᱟᱱᱟ᱾ ᱡᱮᱞᱮᱠᱟ, ᱴᱷᱟᱹᱠᱨᱟᱹᱱᱟᱜ ᱩᱨᱟᱹᱞ ᱛᱮ ᱞᱤᱴᱟᱹ ᱜᱚᱸᱥᱟᱭ ᱫᱚ ᱢᱚᱧᱪᱚᱯᱩᱨᱤᱭ ᱪᱤᱭᱟᱹ ᱞᱮᱫᱟ, ᱚᱱᱟ ᱞᱟᱹᱜᱤᱫ ᱛᱮ ᱩᱱᱤ ᱫᱚ ᱥᱟᱹᱨᱤᱜᱮ ᱥᱟᱨᱦᱟᱣ ᱨᱤᱱᱤᱡ ᱢᱟᱦᱟᱢᱟᱹᱱ ᱠᱟᱱ ᱜᱮᱭᱟᱭ᱾ ᱫᱚᱥᱟᱨ ᱢᱤᱫᱴᱟᱝ, ᱞᱟᱥᱟᱲᱦᱮᱫ ᱜᱮ ᱢᱟᱨᱟᱝ ᱵᱩᱨᱩ, ᱞᱟᱥᱟᱲᱦᱮᱫ ᱜᱮ ᱫᱷᱚᱨᱚᱢ, ᱞᱟᱥᱟᱲᱦᱮᱫ ᱜᱮ ᱵᱤᱸᱫᱩ ᱪᱟᱸᱫᱟᱱ, ᱞᱟᱥᱟᱲᱦᱮᱫ ᱜᱮ ᱢᱟᱹᱱᱢᱤ ᱡᱚᱱᱚᱢ᱾ ᱦᱚᱯᱚᱱ ᱫᱩᱞᱟᱹᱲ ᱨᱟᱥᱟ᱾ ᱦᱚᱯᱚᱱ ᱫᱩᱞᱟᱹᱲ ᱨᱟᱥᱟ ᱫᱚ ᱦᱩᱭᱩᱜ ᱠᱟᱱᱟ ᱟᱭᱳ ᱵᱟᱵᱟᱣᱟᱜ ᱦᱚᱯᱚᱱ ᱪᱮᱛᱟᱱ ᱡᱟᱦᱟᱸ ᱫᱟᱭᱟ ᱫᱩᱞᱟᱹᱲ ᱢᱟᱭᱟ ᱵᱚᱨ ᱵᱚᱨᱠᱮᱛ ᱥᱮ ᱠᱟᱹᱛᱷᱱᱤ ᱟᱨ ᱜᱟᱹᱛᱷᱱᱤ ᱥᱟᱶᱦᱮᱫ ᱨᱮ ᱱᱚᱝᱠᱟᱱ ᱨᱟᱥᱟ ᱫᱚ ᱦᱚᱯᱚᱱ ᱫᱩᱞᱟᱹᱲ ᱨᱟᱥᱟ ᱠᱚ ᱢᱮᱛᱟᱜᱟᱜ ᱠᱟᱱᱟ᱾ ᱥᱮᱫᱟᱭ ᱛᱤᱨᱮ ᱛᱟᱦᱮᱸ ᱠᱟᱹᱱᱟᱹᱧ ᱠᱟᱹᱴᱤᱡ, ᱛᱟᱦᱮᱸ ᱠᱟᱹᱱᱟᱹᱧ ᱵᱮᱠᱮᱞ ᱵᱮᱠᱮᱞ ᱵᱟᱞᱮ, ᱩᱱᱨᱮ ᱟᱭᱳᱢ ᱩᱨᱩᱢ ᱞᱤᱫᱤᱧ ᱵᱩᱜᱤ, ᱟᱨ ᱵᱟᱝᱠᱷᱟᱱ ᱤᱧ ᱫᱚ ᱦᱟᱞᱮ ᱰᱟᱞᱮ᱾ ᱢᱩᱪᱟᱹᱫ ᱨᱮᱭᱟᱜ, ᱜᱤᱫᱽᱨᱟᱹ ᱞᱮᱠᱟᱭ ᱡᱚᱛᱚᱱ ᱠᱚᱣᱟ ᱚᱲᱟᱜ ᱜᱩᱛᱤ ᱫᱟᱹᱥᱤ, ᱚᱱᱟ ᱛᱮᱜᱮ ᱩᱱᱠᱩ ᱨᱮᱭᱟᱜ ᱟᱹᱰᱤ ᱛᱟᱠᱚ ᱠᱩᱥᱤ᱾ ᱢᱟ ᱮᱱᱠᱷᱟᱱ ᱛᱮᱦᱮᱧ ᱱᱚᱣᱟ ᱥᱟᱶᱦᱮᱫ ᱨᱮ ᱡᱟᱦᱟᱸ ᱨᱟᱥᱟ ᱨᱮᱭᱟᱜ ᱦᱟᱹᱴᱤᱧ ᱤᱧ ᱞᱟᱹᱭᱟᱫ ᱯᱮᱭᱟ, ᱱᱟᱯᱟᱭ ᱛᱮ ᱦᱩᱭ ᱠᱟᱱᱟ ᱵᱟᱝ ᱦᱩᱭ ᱠᱟᱱᱟ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱤᱧᱟᱹᱜ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱯᱮ᱾ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾